ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱟᱠᱟᱱᱟ᱾ ᱛᱚᱵᱮ ᱛᱮᱦᱮᱧ ᱫᱚ ᱵᱩᱰᱷᱟᱹ ᱵᱩᱰᱷᱤ ᱨᱮᱭᱟᱜ ᱥᱟᱹᱜᱟᱹᱭ ᱛᱤᱱᱟᱹᱜ ᱵᱮᱥᱟ, ᱚᱱᱟ ᱤᱫᱤ ᱠᱟᱛᱮ ᱵᱚᱱ ᱨᱚᱯᱚᱲᱟ᱾ ᱛᱚᱵᱮ ᱵᱷᱤᱰᱤᱭᱳ ᱨᱮ ᱮᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱟᱨ ᱵᱟᱠᱷᱟᱱ ᱛᱟᱭᱚᱢ ᱛᱮᱯᱮ ᱯᱚᱥᱛᱟᱜᱼᱟ, ᱪᱮᱫᱟᱜ ᱱᱩᱭᱟᱜ ᱵᱷᱤᱰᱤᱭᱳ ᱵᱟᱹᱞᱤᱧ ᱧᱮᱞ ᱞᱮᱫᱟ ᱢᱮᱱᱛᱮ᱾ ᱥᱟᱹᱨᱤ ᱠᱟᱛᱷᱟ ᱜᱮ᱾ ᱫᱮᱞᱟ ᱵᱚᱱ ᱮᱛᱚᱦᱚᱵ ᱠᱟᱜ ᱞᱮᱜᱮ᱾ ᱛᱚ ᱱᱮᱛᱟᱨ ᱨᱮᱱ ᱠᱚᱲᱟ ᱠᱩᱲᱤ ᱠᱚ ᱢᱚᱱᱮᱭᱟ ᱵᱟᱯᱞᱟ ᱠᱚ ᱵᱟᱝ ᱵᱩᱰᱷᱟᱹ ᱵᱩᱰᱷᱤ ᱠᱚᱫᱚ ᱢᱤᱫᱴᱟᱝ ᱮᱱᱮᱡ ᱡᱚᱝ, ᱵᱟᱹᱞᱤ ᱨᱮᱭᱟᱜ ᱮᱱᱮᱡ ᱡᱚᱝ ᱚᱲᱟᱜ ᱞᱮᱠᱟ᱾ ᱵᱟᱥ, ᱵᱟᱯᱞᱟᱜ ᱟᱠᱚ, ᱵᱟᱭ ᱠᱩᱥᱤ ᱞᱮᱱᱟ, ᱩᱰᱩᱠᱚᱜᱼᱟ ᱠᱚ᱾ ᱠᱚᱲᱟ ᱦᱚᱸ 10-15 ᱴᱤ ᱠᱚ ᱵᱟᱯᱞᱟᱜ ᱠᱟᱱ ᱞᱮᱠᱟᱱ ᱠᱟᱛᱷᱟ ᱠᱟᱱᱟ, ᱠᱩᱲᱤ ᱦᱚᱸ 10-15 ᱴᱤ ᱠᱚ ᱪᱷᱟᱹᱰᱣᱤᱜ ᱠᱟᱱ ᱞᱮᱠᱟᱱ ᱠᱟᱛᱷᱟ ᱠᱟᱱᱟ᱾ ᱛᱚ ᱱᱩᱠᱩ ᱵᱟᱠᱚ ᱵᱩᱡᱷᱟᱹᱣ ᱫᱟᱲᱮᱭᱟᱜᱼᱟ ᱵᱩᱰᱷᱟᱹ ᱵᱩᱰᱷᱤ ᱨᱮᱭᱟᱜ ᱥᱟᱹᱜᱟᱹᱭ ᱫᱚ ᱪᱮᱫ ᱞᱮᱠᱟᱱᱟ᱾ ᱢᱤᱫᱴᱤᱡ ᱠᱩᱲᱤ ᱦᱚᱯᱚᱱ ᱢᱤᱫᱴᱤᱡ ᱚᱲᱟᱜ ᱪᱟᱞᱟᱣ ᱞᱮᱱᱠᱷᱟᱱ ᱵᱟᱨᱭᱟ ᱚᱲᱟᱜ ᱨᱮ ᱟᱺᱜᱤᱵᱷᱟᱹᱨᱤ ᱜᱚᱜ ᱠᱟᱛᱮ ᱪᱟᱞᱟᱜᱼᱟᱭ᱾ ᱢᱤᱫᱴᱤᱡ ᱫᱚ ᱠᱚᱲᱟ ᱚᱲᱟᱜ ᱨᱮᱭᱟᱜ ᱟᱨ ᱢᱤᱫᱴᱟᱝ ᱫᱚ ᱠᱩᱲᱤ ᱚᱲᱟᱜ ᱨᱮᱭᱟᱜ᱾ ᱡᱮᱢᱛᱤ ᱩᱱᱤ ᱠᱩᱲᱤ ᱦᱚᱯᱚᱱᱮ ᱪᱤᱱᱛᱟᱹᱭᱟ ᱡᱮ ᱤᱧ ᱨᱮᱱ ᱟᱭᱳᱼᱵᱟᱵᱟ ᱠᱚ ᱟᱨ ᱤᱧ ᱨᱮᱱ ᱵᱷᱟᱹᱭ ᱵᱷᱟᱹᱛᱤ ᱠᱚ ᱢᱤᱫ ᱫᱤᱱ ᱦᱤᱞᱳᱜ ᱨᱚᱲ ᱟᱞᱚ ᱠᱚ ᱟᱸᱡᱚᱢ ᱢᱟ ᱡᱮ ᱱᱩᱠᱩᱭᱤᱡ ᱦᱚᱯᱚᱱ ᱮᱨᱟ ᱠᱤ ᱱᱩᱠᱩᱭᱤᱡ ᱵᱷᱟᱹᱭ ᱵᱷᱟᱹᱣᱱᱤ ᱫᱚ ᱱᱚᱜᱼᱚ ᱱᱚᱝᱠᱟᱱᱟ ᱢᱮᱱᱛᱮ᱾ ᱚᱱᱟ ᱤᱫᱤ ᱠᱟᱛᱮ ᱩᱱᱤ ᱠᱚᱲᱟ ᱚᱲᱟᱜ ᱨᱮ ᱟᱹᱰᱤ ᱵᱷᱟᱹᱜᱤ ᱡᱤᱵᱚᱱ ᱫᱩᱠ ᱥᱩᱠ ᱨᱮ ᱠᱟᱴᱟᱣ ᱛᱟᱭᱟ᱾ ᱟᱨ ᱩᱱᱤ ᱚᱠᱟ ᱠᱚᱲᱟ ᱚᱲᱟᱜ ᱪᱟᱞᱟᱣ ᱠᱚᱜᱼᱟᱭ, ᱩᱱᱤ ᱚᱸᱰᱮ ᱱᱚᱝᱠᱟᱱ ᱵᱷᱩᱞ ᱟᱞᱚᱭ ᱠᱟᱹᱢᱤ ᱢᱟ, ᱫᱩᱣᱟᱹᱨ ᱜᱟᱱᱟᱰᱤ ᱠᱚ ᱟᱞᱚ ᱫᱚᱱ ᱯᱟᱨᱚᱢ ᱢᱟ, ᱡᱮ ᱡᱷᱚᱛᱚ ᱵᱚᱸᱜᱟ ᱠᱟᱹᱢᱤ ᱨᱮ ᱜᱟᱱᱚᱜ ᱢᱟ ᱢᱮᱱᱛᱮ᱾ ᱵᱟᱹᱦᱩ ᱠᱩᱲᱤᱭᱟᱜ ᱛᱚ ᱱᱚᱣᱟ ᱛᱚ ᱤᱢᱯᱚᱨᱴᱮᱱᱥ ᱠᱟᱱᱟ ᱥᱮ᱾ ᱡᱩᱫᱤ ᱡᱟᱦᱟᱸ ᱨᱮᱜᱮᱢ ᱡᱟᱶᱟᱭᱚᱜᱼᱟ, ᱡᱩᱫᱤ ᱚᱸᱰᱮ ᱵᱚᱸᱜᱟ ᱠᱟᱹᱢᱤ ᱨᱮᱜᱮ ᱵᱟᱢ ᱜᱟᱱᱚᱜᱼᱟ, ᱛᱚ ᱵᱟᱹᱦᱩ ᱠᱩᱲᱤ ᱨᱮᱭᱟᱜ ᱢᱩᱞᱞᱚ ᱜᱮ ᱵᱟᱹᱪᱩᱜ ᱟᱹᱱᱤᱡ᱾ ᱥᱟᱹᱨᱤ ᱠᱟᱛᱷᱟ ᱜᱮ᱾ ᱢᱤᱫᱴᱤᱡ ᱵᱟᱹᱦᱩ ᱠᱩᱲᱤ ᱡᱩᱫᱤ ᱢᱤᱫᱴᱮᱱ ᱠᱚᱲᱟ ᱵᱟᱯᱞᱟ, ᱡᱩᱫᱤ ᱟᱡᱟᱜ ᱵᱚᱸᱜᱟ ᱠᱟᱹᱢᱤ ᱨᱮᱜᱮ, ᱟᱨ ᱠᱩᱲᱤ ᱦᱚᱯᱚᱱ ᱩᱱᱟᱹᱜ ᱠᱚ ᱱᱤᱨᱚᱲᱟ ᱠᱚ, ᱵᱚᱸᱜᱟ ᱠᱟᱹᱢᱤ ᱨᱮᱜᱮ ᱡᱚᱛᱚᱣᱟᱜ ᱠᱚ ᱠᱟᱹᱢᱤᱭᱟ ᱠᱚ᱾ ᱟᱨ ᱡᱩᱫᱤ ᱩᱱᱤ ᱡᱷᱚᱛᱚ ᱵᱚᱸᱜᱟ ᱠᱟᱹᱢᱤ ᱨᱮᱜᱮ ᱡᱩᱫᱤ ᱵᱟᱭ ᱜᱟᱱᱚᱜᱼᱟ, ᱮᱱᱠᱷᱟᱱ ᱚᱱᱟ ᱨᱮ ᱵᱟᱹᱦᱩ ᱠᱟᱛᱮᱫ ᱢᱩᱞᱞᱚᱦᱤᱱ ᱜᱮ ᱛᱟᱭᱟ ᱚᱸᱰᱮ ᱫᱚ᱾ ᱟᱨ ᱢᱤᱫᱴᱤᱡ ᱠᱚᱲᱟ ᱦᱚᱯᱚᱱ ᱦᱚᱸ ᱡᱩᱫᱤ ᱢᱤᱫᱴᱤᱡ ᱵᱟᱹᱦᱩ ᱟᱹᱜᱩ ᱠᱟᱭᱟ ᱥᱮ, ᱡᱩᱫᱤ ᱱᱤᱡᱮᱨ ᱵᱟᱹᱦᱩ ᱛᱟᱭ ᱜᱮ, ᱠᱷᱟᱹᱞᱤ ᱦᱚᱲᱢᱚ ᱥᱩᱠᱷ ᱞᱟᱹᱜᱤᱫ ᱫᱚ ᱵᱟᱠᱚ ᱟᱹᱜᱩ ᱠᱚᱣᱟ ᱚᱲᱟᱜ ᱥᱚᱝᱥᱟᱨ᱾ ᱟᱨ ᱛᱤᱱᱟᱹᱜ ᱫᱟᱭᱤᱛᱛᱚ ᱵᱷᱟᱨ ᱨᱮ ᱢᱮᱱᱟᱜ, ᱵᱚᱸᱜᱟ ᱠᱟᱹᱢᱤ ᱴᱷᱮᱱ ᱠᱷᱚᱱᱟᱜ ᱮᱛᱚᱦᱚᱵ ᱠᱟᱛᱮ ᱡᱚᱛᱚ ᱞᱮᱠᱟᱱᱟᱜ ᱡᱤᱱᱤᱥ ᱨᱮᱜᱮ ᱡᱩᱫᱤ ᱠᱟᱹᱢᱤ ᱨᱮ ᱵᱟᱭ ᱜᱟᱱᱚᱜᱼᱟ ᱥᱮ, ᱫᱚ ᱵᱟᱹᱦᱩ ᱨᱩᱯ ᱛᱮ ᱜᱨᱚᱦᱚᱬ ᱡᱚᱛᱚ ᱦᱚᱲ ᱜᱮᱠᱚ ᱠᱟᱹᱴᱤᱡ ᱠᱚ ᱢᱚᱱᱮ ᱛᱟᱠᱚ ᱫᱟᱜᱟᱜ ᱛᱟᱦᱮᱱ ᱛᱟᱠᱚᱣᱟ᱾ ᱦᱳᱭ, ᱪᱚᱞᱚ, ᱱᱩᱠᱩ ᱪᱷᱟᱹᱲᱤ ᱠᱩᱲᱤ ᱦᱚᱸᱠᱚ, ᱨᱟᱺᱰᱤ ᱠᱩᱲᱤ ᱦᱚᱸᱠᱚ ᱵᱟᱹᱦᱩᱜ ᱠᱟᱱ ᱜᱮᱭᱟ ᱠᱚ, ᱵᱟᱝᱟ ᱫᱚ ᱵᱟᱝ᱾ ᱢᱮᱱᱠᱷᱟᱱ ᱢᱤᱫᱴᱟᱝ ᱠᱚᱲᱟ ᱦᱚᱯᱚᱱᱟᱜ ᱯᱷᱩᱞᱯᱷᱤᱞ ᱛᱟᱠᱚ ᱡᱷᱚᱛᱚ ᱠᱟᱹᱢᱤ ᱨᱮ ᱜᱟᱱᱚᱜ ᱢᱟ ᱢᱮᱱᱛᱮ᱾ ᱟᱨ ᱵᱟᱠᱷᱟᱱ ᱟᱭᱳᱼᱵᱟᱵᱟ ᱫᱚ ᱛᱤᱥ ᱨᱮᱦᱚᱸ ᱠᱚ ᱦᱚᱯᱚᱱ ᱠᱚ, ᱦᱚᱯᱚᱱ ᱮᱨᱟ ᱠᱚ ᱱᱚᱝᱠᱟ ᱚᱲᱟᱜ ᱫᱩᱣᱟᱹᱨ ᱧᱮᱞ ᱧᱮᱯᱮᱞ ᱠᱟᱛᱮᱫ, ᱠᱷᱩᱥᱤ ᱵᱟᱹᱥᱤ ᱠᱟᱛᱮᱫ, ᱨᱟᱹᱥᱠᱟᱹ ᱨᱟᱹᱥᱠᱤ ᱠᱟᱛᱮᱫ ᱰᱟᱺᱜᱩᱣᱟᱹ ᱠᱩᱲᱤ ᱫᱚ ᱵᱟᱠᱚ ᱯᱟᱱᱛᱮ ᱠᱚᱣᱟ ᱦᱩᱱᱟᱹᱝ᱾ ᱪᱮᱫᱟᱜ ᱥᱮ ᱩᱱᱤ ᱡᱮᱢᱛᱤ ᱡᱷᱚᱛᱚᱣᱟᱜ ᱠᱟᱹᱢᱤ ᱨᱮ ᱜᱟᱱᱚᱜ ᱠᱷᱟᱹᱛᱤᱨ ᱛᱮ ᱵᱟ ᱟᱞᱮ ᱨᱮᱱ ᱵᱚᱸᱜᱟ ᱵᱩᱨᱩ ᱥᱮᱵᱟ ᱫᱮᱵᱟ ᱠᱚᱢᱟ ᱢᱮᱱᱛᱮ ᱟᱹᱜᱩᱭᱮᱫ ᱠᱚ᱾ ᱱᱚᱜᱼᱚ ᱱᱟ ᱠᱚ ᱠᱩᱲᱤ ᱦᱚᱯᱚᱱ ᱠᱚ ᱵᱟᱠᱚ ᱪᱤᱱᱛᱟᱹ ᱛᱤᱭᱳᱜ ᱛᱮ ᱵᱟᱥ ᱩᱱᱠᱩ ᱱᱚᱰᱮ ᱵᱟᱭ ᱠᱩᱥᱤ ᱞᱮᱱᱟ, ᱵᱟᱭ ᱨᱟᱹᱡᱤ ᱞᱮᱱᱟ, ᱡᱟᱶᱟᱭᱮᱱᱟᱭ, ᱥᱩᱠ ᱵᱟᱭ ᱵᱩᱡᱷᱟᱹᱣ ᱞᱮᱫᱟ, ᱪᱮᱫ ᱵᱟᱭ ᱵᱩᱡᱷᱟᱹᱣ ᱞᱮᱫᱟ᱾ ᱟᱨᱮ ᱦᱚᱲᱢᱚ ᱠᱷᱩᱥᱤ ᱢᱟ ᱜᱚᱴᱟ ᱫᱩᱱᱤᱭᱟᱹ ᱜᱮ ᱢᱮᱱᱟᱜᱼᱟ᱾ ᱱᱚᱝᱠᱟ ᱰᱟᱺᱜᱩᱣᱟᱹ ᱨᱮᱢ ᱛᱟᱦᱮᱱ ᱨᱮᱦᱚᱸ ᱜᱮ, ᱪᱷᱟᱹᱰᱣᱤ ᱠᱟᱛᱮᱢ ᱛᱟᱦᱮᱱ ᱨᱮᱦᱚᱸ ᱜᱮ, ᱦᱚᱲᱢᱚ ᱠᱷᱩᱥᱤ ᱫᱚ ᱜᱚᱴᱟ ᱜᱮ ᱧᱟᱢᱚᱜᱼᱟ, ᱦᱚᱲᱢᱚ ᱨᱮᱭᱟᱜ ᱨᱮᱸᱜᱮᱡ ᱫᱚ ᱜᱚᱴᱟ ᱜᱮ ᱧᱟᱢᱚᱜᱼᱟ᱾ ᱢᱮᱱᱠᱷᱟᱱ ᱚᱠᱟ ᱡᱤᱵᱚᱱ ᱥᱟᱨᱟ ᱠᱟᱴᱟᱣ ᱞᱟᱹᱜᱤᱫ ᱨᱮᱸᱜᱮᱡ ᱫᱚ ᱢᱤᱫᱴᱤᱡ ᱚᱲᱟᱜ ᱨᱮᱜᱮ ᱧᱟᱢᱚᱜᱼᱟ᱾ ᱱᱚᱜᱼᱚ ᱱᱟ ᱠᱟᱛᱷᱟ ᱠᱚ ᱠᱚᱲᱟ ᱠᱚ ᱦᱚᱯᱚᱱ ᱠᱚᱦᱚᱸ ᱵᱟᱠᱚ ᱪᱤᱱᱛᱟᱹᱭᱟ᱾ ᱯᱨᱚᱛᱷᱚᱢ ᱵᱟᱹᱦᱩ ᱜᱮ ᱵᱟᱹᱦᱩ ᱞᱮᱠᱟᱱ ᱵᱟᱹᱦᱩ ᱫᱚᱠᱚ ᱛᱟᱦᱮᱱᱟ ᱠᱚ, ᱠᱤᱱᱛᱩ ᱚᱠᱚᱭ ᱥᱮᱠᱮᱱᱰ ᱠᱚᱠᱚ ᱛᱟᱦᱮᱱᱟ ᱠᱚ ᱥᱮ, ᱩᱱᱠᱩ ᱫᱚ ᱟᱹᱰᱤ ᱠᱚᱢ ᱦᱚᱲ ᱠᱚ ᱧᱟᱢᱚᱜᱼᱟ ᱚᱲᱟᱜ ᱫᱩᱣᱟᱹᱨ ᱞᱟᱹᱜᱤᱫ ᱫᱚ, ᱟᱨ ᱵᱤᱥᱛᱤ ᱫᱚ ᱚᱲᱟᱜ ᱨᱟᱹᱯᱩᱫ ᱦᱚᱲ ᱠᱚ ᱧᱟᱢᱚᱜᱼᱟ᱾ ᱛᱚ ᱯᱨᱚᱛᱷᱚᱢ ᱵᱟᱹᱦᱩ ᱱᱚᱝᱠᱟ ᱱᱤᱡᱮᱨ ᱮᱨᱟ ᱠᱚ ᱛᱟᱯᱟᱢ ᱠᱚᱣᱟ ᱠᱚ, ᱠᱷᱟᱹᱯᱟᱹᱨᱤ ᱠᱚ, ᱫᱟᱞ ᱠᱚᱣᱟ ᱠᱚ, ᱱᱮᱭᱟᱣ ᱠᱚᱣᱟ ᱠᱚ, ᱟᱨ ᱠᱚ ᱞᱟᱜᱟ ᱜᱤᱰᱤ ᱠᱟᱠᱚᱣᱟ᱾ ᱱᱚᱣᱟ ᱨᱮ ᱵᱟᱱᱟᱨ ᱛᱟᱞᱟ ᱨᱮᱭᱟᱜ ᱡᱩᱫᱤ ᱡᱷᱚᱛᱚ ᱦᱚᱲ ᱜᱮᱯᱮ ᱪᱟᱦᱟᱣ ᱠᱷᱟᱱ, ᱦᱟᱲᱟᱢ ᱦᱚᱲ ᱠᱚ ᱥᱟᱞᱟᱜ ᱜᱟᱛᱮᱜ ᱯᱮ, ᱩᱱᱠᱩ ᱵᱷᱟᱹᱜᱤ ᱴᱷᱤᱠ ᱠᱚ ᱛᱷᱩᱛᱤᱭᱟ᱾ ᱪᱮᱫ ᱞᱮᱠᱟ ᱠᱚ ᱛᱷᱩᱛᱤᱭᱟ? ᱡᱩᱫᱤ ᱢᱤᱫᱴᱤᱡ ᱵᱟᱹᱦᱩ ᱠᱩᱲᱤ ᱥᱮ ᱢᱤᱫᱴᱟᱝ ᱚᱲᱟᱜ ᱨᱮ ᱵᱟᱭ ᱛᱟᱦᱮᱱ ᱠᱷᱟᱱ, ᱟᱨ ᱵᱟᱝ ᱢᱤᱫᱴᱤᱡ ᱦᱟᱲᱟᱢ ᱦᱚᱸ ᱡᱩᱫᱤ ᱢᱤᱫᱴᱤᱡ ᱠᱚᱲᱟ ᱦᱟᱲᱟᱢ, ᱩᱱᱤ ᱡᱩᱫᱤ ᱦᱚᱯᱨᱟ ᱠᱚᱦᱚᱸ ᱠᱚ ᱛᱟᱦᱮᱸ ᱠᱚᱜᱼᱟ, ᱵᱟᱹᱦᱩ ᱛᱟᱭ ᱡᱩᱫᱤ ᱜᱚᱡ ᱵᱟᱹᱜᱤᱭᱟᱭᱟ ᱥᱮ, ᱦᱚᱯᱚᱱ ᱦᱚᱯᱚᱱ ᱠᱤᱢᱤᱱ ᱠᱚᱠᱚ ᱦᱟᱨᱟᱜ ᱨᱮᱦᱚᱸ ᱜᱮ, ᱡᱮᱛᱮ ᱵᱮᱲᱮ ᱩᱱᱤ ᱦᱟᱲᱟᱢ ᱡᱟᱦᱟᱸ ᱛᱤᱱᱟᱹᱜ ᱥᱟᱺᱜᱤᱧ ᱠᱷᱚᱱᱟᱜ ᱜᱮ ᱦᱤᱡᱩᱜ ᱨᱮᱦᱚᱸ ᱜᱮ, ᱡᱩᱫᱤ ᱱᱤᱡᱮᱨ ᱮᱨᱟ ᱡᱩᱫᱤ ᱵᱟᱭ ᱛᱟᱦᱮᱱᱟ ᱥᱮ, ᱩᱱᱠᱩ ᱦᱟᱲᱟᱢ ᱠᱚ ᱠᱩᱞᱤ ᱠᱚᱯᱮ, ᱛᱤᱱᱟᱹᱜ ᱠᱚᱥᱴᱚ ᱵᱩᱡᱷᱟᱹᱜᱼᱟ ᱢᱮᱱᱛᱮ᱾ ᱟᱨ ᱱᱚᱣᱟ ᱠᱷᱟᱹᱛᱤᱨ ᱠᱚ ᱵᱟᱯᱞᱟᱜ ᱟᱠᱚ ᱟᱵᱚ ᱡᱷᱚᱛᱚ ᱠᱚᱲᱟ ᱦᱚᱯᱚᱱ ᱜᱮ᱾ ᱡᱟᱦᱟᱸ ᱥᱮᱫ ᱠᱷᱚᱱᱟᱜ ᱮᱢ ᱦᱤᱡᱩᱜᱼᱟ, ᱦᱳᱭᱛᱳ ᱮᱜᱮᱨ ᱢᱮ ᱨᱮᱦᱚᱸ ᱜᱮ, ᱵᱷᱩᱞ ᱟᱠᱟᱫ ᱠᱷᱟᱹᱛᱤᱨ ᱛᱮᱜᱮ ᱮᱜᱮᱨ ᱢᱮᱭᱟ, ᱟᱨ ᱵᱟᱠᱷᱟᱱ ᱫᱚ ᱡᱩᱫᱤ ᱵᱮᱥᱟᱜ ᱠᱟᱹᱢᱤ ᱠᱟᱛᱮ ᱜᱮᱢ ᱦᱮᱡ ᱟᱠᱟᱱᱟ ᱥᱮ, ᱨᱚᱲ ᱞᱟᱸᱫᱟ ᱟᱢᱟ᱾ ᱚᱱᱟ ᱛᱮᱜᱮ ᱚᱲᱟᱜ ᱫᱚᱠᱚ ᱩᱭᱦᱟᱹᱨ ᱠᱟᱜᱼᱟ ᱠᱚ, ᱵᱟᱝ, ᱤᱧ ᱪᱟᱞᱟᱣ ᱞᱮᱱᱠᱷᱟᱱ ᱡᱟᱦᱟᱸ ᱛᱤᱱᱟᱹᱜ ᱠᱚᱥᱴᱚ ᱥᱩᱠ ᱨᱮᱦᱚᱸ ᱛᱟᱦᱮᱱ ᱨᱮᱦᱚᱸ ᱜᱮ, ᱚᱲᱟᱜ ᱨᱮ ᱡᱮᱦᱮᱛᱩ ᱵᱟᱹᱦᱩ ᱢᱮᱱᱟᱭᱟ ᱥᱮ, ᱟᱹᱰᱤ ᱫᱩᱞᱟᱹᱲ ᱛᱮᱜᱮ ᱥᱟᱨᱦᱟᱣ ᱢᱮᱭᱟ᱾ ᱟᱢᱟᱜ ᱢᱚᱱᱮ ᱦᱚᱸ ᱛᱟᱦᱮᱸ ᱠᱚᱜ ᱛᱟᱢᱟ, ᱵᱟᱝ, ᱚᱲᱟᱜ ᱨᱮ ᱢᱤᱫᱴᱤᱡ ᱵᱟᱹᱦᱩ ᱢᱮᱱᱟᱭ ᱛᱤᱧᱟ ᱢᱮᱱᱛᱮ᱾ ᱦᱮᱸ, ᱱᱩᱠᱩ ᱦᱟᱲᱟᱢ ᱦᱚᱲ ᱠᱚ ᱚᱠᱚᱭ ᱨᱟᱺᱰᱤ ᱠᱟᱱᱟ ᱠᱚ, ᱪᱷᱟᱹᱰᱣᱤ ᱠᱟᱱᱟ ᱠᱚ, ᱩᱱᱠᱩ ᱠᱚ ᱠᱩᱞᱤ ᱠᱚᱯᱮ᱾ ᱡᱩᱫᱤ ᱯᱨᱚᱠᱨᱤᱛ ᱨᱮ ᱡᱮ ᱱᱤᱡᱮᱨ ᱵᱟᱹᱦᱩ ᱡᱩᱫᱤ ᱵᱟᱭ ᱛᱟᱦᱮᱱᱟ ᱥᱮ, ᱱᱤᱡᱮᱨ ᱵᱩᱰᱷᱤ ᱡᱩᱫᱤ ᱵᱟᱭ ᱛᱟᱦᱮᱱᱟ ᱥᱮ, ᱟᱢ ᱡᱟᱦᱟᱸ ᱛᱤᱱᱟᱹᱜ ᱜᱮᱢ ᱠᱤᱥᱟᱹᱬ ᱠᱚᱜ ᱦᱩᱭ ᱠᱚᱜ, ᱠᱤ ᱡᱟᱦᱟᱸ ᱛᱤᱱᱟᱹᱜ ᱜᱮ ᱡᱟᱦᱟᱸ ᱞᱮᱠᱟ ᱠᱚᱜᱮᱢ ᱛᱟᱦᱮᱸ ᱠᱚᱜ, ᱛᱚ ᱡᱮᱛᱮ ᱵᱮᱲᱟ ᱚᱲᱟᱜ ᱛᱮᱢ ᱦᱤᱡᱩᱜᱼᱟ ᱥᱮ, ᱡᱮᱛᱮ ᱵᱮᱲᱮ ᱱᱤᱡᱮᱨ ᱠᱤᱢᱤᱱ ᱠᱚᱠᱚ ᱛᱟᱦᱮᱸ ᱠᱚᱜ ᱨᱮᱦᱚᱸ ᱜᱮ, ᱦᱚᱯᱨᱟ ᱠᱚ ᱛᱟᱦᱮᱸ ᱠᱚᱜ ᱨᱮᱦᱚᱸ ᱜᱮ, ᱜᱚᱲᱚᱢ ᱜᱤᱫᱽᱨᱟᱹ ᱠᱚ ᱛᱟᱦᱮᱸ ᱠᱚᱜ ᱨᱮᱦᱚᱸ ᱜᱮ, ᱟᱢ ᱡᱟᱦᱟᱸ ᱥᱮᱫ ᱠᱷᱚᱱᱮᱢ ᱦᱤᱡᱩᱜᱼᱟ, ᱜᱚᱲᱚᱢ ᱜᱤᱫᱽᱨᱟᱹ ᱠᱚᱭ ᱢᱮᱭᱟ ᱞᱟᱹᱰᱩ, ᱟᱨ ᱦᱮᱡ ᱮᱱᱟᱢ, ᱵᱟᱥ ᱡᱟᱦᱟᱱᱟᱜ ᱜᱮ ᱥᱩᱫᱟᱹ ᱯᱟᱹᱛᱤ ᱟᱹᱜᱩ ᱠᱟᱜ, ᱵᱟᱹᱦᱩ ᱠᱚ ᱢᱮᱱᱟ, "ᱚᱱᱟ ᱵᱟᱹᱦᱩ ᱞᱟᱹᱭ ᱦᱚᱴᱚᱭ ᱱᱟ, ᱵᱟᱹᱦᱩ ᱚᱱᱟ ᱠᱚᱧ ᱟᱹᱜᱩ ᱟᱠᱟᱫᱼᱟ᱾" ᱡᱩᱫᱤ ᱡᱮᱛᱮ ᱵᱮᱲᱮ ᱟᱢᱟᱜ ᱡᱟᱭᱜᱟ ᱛᱮᱢ ᱪᱟᱞᱟᱜᱼᱟ ᱥᱮ, ᱢᱮᱱᱫᱚ ᱟᱢᱟᱜ ᱵᱮᱰᱨᱩᱢ ᱛᱮᱢ ᱪᱟᱞᱟᱜᱼᱟ ᱥᱮ, ᱡᱟᱦᱟᱸ ᱥᱮᱫ ᱠᱷᱚᱱᱟᱜ ᱦᱮᱡ ᱟᱠᱟᱱ, ᱞᱟᱸᱜᱟ ᱟᱠᱟᱱ, ᱫᱩᱲᱩᱵ ᱟᱠᱟᱱ, ᱚᱠᱚᱭ ᱠᱩᱞᱤ ᱢᱮᱭᱟ? ᱚᱠᱚᱭ ᱤᱥᱠᱤᱨ ᱢᱮᱭᱟ? ᱚᱱᱟ ᱫᱚ ᱚᱠᱚᱭ ᱦᱟᱲᱟᱢ ᱦᱚᱲ ᱠᱚ, ᱚᱠᱚᱭ ᱠᱚ ᱱᱚᱝᱠᱟᱱ ᱥᱛᱷᱟᱱ ᱨᱮ ᱢᱮᱱᱟᱜ ᱠᱚ, ᱩᱱᱠᱩ ᱠᱚ ᱩᱭᱦᱟᱹᱨ ᱫᱟᱲᱮᱭᱟᱜᱼᱟ᱾ ᱱᱚᱜᱼᱚ ᱱᱚᱣᱟ ᱠᱚ ᱡᱤᱱᱤᱥ ᱠᱚ ᱱᱩᱠᱩ ᱟᱵᱚᱨᱮᱱ ᱠᱚᱲᱟ ᱠᱩᱲᱤ ᱠᱚ, ᱡᱩᱣᱟᱹᱱ ᱠᱚ ᱵᱟᱠᱚ ᱩᱭᱦᱟᱹᱨ ᱫᱟᱲᱮᱭᱟᱜ ᱠᱷᱟᱹᱛᱤᱨ ᱛᱮᱜᱮ ᱥᱟᱹᱨᱤᱜᱮ ᱟᱵᱚᱨᱮᱱ ᱦᱚᱲ ᱠᱚᱫᱚ ᱵᱟᱯᱞᱟ ᱪᱮᱛᱟᱱ ᱵᱟᱯᱞᱟ, ᱪᱷᱟᱹᱲᱩ ᱪᱮᱛᱟᱱ ᱪᱷᱟᱹᱲᱩᱭᱮᱫ ᱠᱟᱱᱟ ᱠᱚ᱾ ᱢᱟ ᱱᱟᱦᱟᱜ ᱵᱟᱠᱷᱟᱱ᱾ ᱟᱨ ᱚᱠᱚᱭᱟᱜ ᱢᱚᱱᱮ ᱡᱤᱣᱤ ᱥᱟᱹᱨᱤᱜᱮ ᱱᱚᱝᱠᱟ ᱡᱩᱫᱤ ᱩᱭᱦᱟᱹᱨᱟᱭ ᱥᱮ, ᱢᱚᱱᱮ ᱡᱤᱣᱤ ᱞᱚᱜ ᱛᱟᱭᱟ ᱥᱮ, ᱩᱱᱤᱜᱮ ᱢᱤᱫᱴᱤᱡ ᱠᱩᱲᱤ ᱟᱨ ᱢᱤᱫᱴᱤᱡ ᱠᱚᱲᱟ ᱛᱮ ᱚᱲᱟᱜ ᱫᱩᱣᱟᱹᱨ ᱥᱟᱢᱵᱲᱟᱣ ᱠᱟᱛᱮ ᱠᱚ ᱛᱟᱦᱮᱱᱟ᱾ ᱟᱨ ᱵᱟᱠᱷᱟᱱ ᱫᱚ ᱮᱸᱰᱮᱱᱟᱝ ᱜᱮ ᱚᱲᱟᱜ ᱫᱩᱣᱟᱹᱨ ᱵᱮᱥ ᱠᱮᱴᱮᱡᱚᱜᱼᱟ, ᱜᱤᱫᱽᱨᱟᱹ ᱯᱤᱫᱽᱨᱟᱹ ᱵᱮᱥ ᱨᱤᱛᱤ ᱨᱮᱣᱟᱡᱽ ᱠᱚ ᱧᱟᱢᱟ᱾ ᱟᱨ ᱵᱟᱠᱷᱟᱱ ᱛᱟᱦᱮᱸ ᱠᱚᱜᱼᱟ ᱢᱤᱫᱴᱤᱡ ᱵᱟᱹᱦᱩ ᱨᱮ ᱟᱨ ᱢᱚᱱᱮ ᱛᱟᱢ ᱫᱚ ᱮᱴᱟᱜ ᱨᱮ, ᱯᱩᱭᱥᱟᱹ ᱴᱟᱠᱟ ᱛᱮᱦᱚᱸ ᱦᱟᱱᱛᱮ ᱱᱟᱛᱮᱢ ᱠᱷᱚᱨᱪᱟᱭᱟ, ᱚᱲᱟᱜ ᱫᱩᱣᱟᱹᱨ ᱦᱚᱸ ᱨᱟᱹᱯᱩᱫᱚᱜ ᱛᱟᱢᱟ᱾ ᱢᱟ ᱛᱚᱵᱮ ᱠᱷᱟᱱ ᱱᱚᱜᱼᱚ ᱱᱚᱝᱠᱟᱱᱟᱜ ᱵᱷᱤᱰᱤᱭᱳ ᱛᱮᱦᱮᱧ ᱛᱟᱦᱮᱸ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ? ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱢᱟ ᱛᱚᱵᱮ ᱠᱷᱟᱱ ᱢᱩᱪᱟᱹᱫ ᱵᱮᱲᱟ ᱨᱮ ᱡᱚᱛᱚ ᱦᱚᱲ ᱠᱚᱜᱮ ᱥᱟᱹᱜᱩᱱ ᱜᱚᱰ ᱡᱚᱦᱟᱨ᱾